ᱢᱟ ᱥᱟᱵᱥᱠᱨᱟᱭᱤᱵ ᱜᱚᱫ ᱛᱟᱵᱚᱱ ᱯᱮ ᱱᱚᱣᱟ ᱥᱟᱱᱛᱟᱞᱤ ᱥᱤᱠᱷᱟᱹᱣᱱᱟ ᱪᱮᱱᱮᱞ, ᱟᱨ ᱚᱱᱟ ᱥᱩᱨ ᱨᱮᱱᱟᱜ ᱜᱷᱟᱱᱴᱤ ᱦᱚᱸ ᱵᱟᱡᱟᱣ ᱯᱮ, ᱡᱟᱛᱮ ᱡᱮᱢᱚᱱ ᱤᱧ ᱵᱷᱤᱰᱤᱭᱳᱧ ᱟᱯᱞᱳᱰ ᱞᱮᱠᱷᱟᱡ ᱛᱚᱵᱮ ᱟᱯᱮᱭᱟᱜ ᱢᱳᱵᱟᱭᱤᱞ ᱨᱮᱭᱟᱜ ᱜᱷᱟᱱᱴᱤ ᱦᱚᱸ ᱵᱟᱡᱟᱣ ᱜᱚᱫᱚᱜ᱾ ᱡᱚᱦᱟᱨ ᱜᱮ, ᱥᱟᱱᱛᱟᱞᱤ ᱥᱤᱠᱷᱟᱹᱣᱱᱟ ᱪᱮᱱᱮᱞ ᱠᱷᱚᱱ ᱤᱧ ᱜᱮ ᱢᱮᱛᱷᱤᱭᱩ ᱢᱩᱨᱢᱩ, ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲ ᱜᱮ ᱟᱛᱟᱝ ᱫᱟᱨᱟᱢᱮᱫ ᱯᱮᱭᱟ᱾ ᱟᱫᱚ ᱯᱟᱥᱮᱡ ᱯᱷᱮᱥᱵᱩᱠ ᱪᱟᱞᱟᱣ ᱛᱮ ᱟᱹᱰᱤ ᱠᱟᱡᱟᱠ ᱯᱮ ᱟᱹᱲᱤᱥᱱᱟ, ᱤᱱᱟᱹ ᱧᱩᱛᱩᱢ ᱛᱮ ᱪᱟᱞᱟᱣ ᱫᱚ ᱟᱹᱰᱤ ᱠᱟᱡᱟᱠ ᱯᱮ ᱟᱹᱲᱤᱥᱱᱟ᱾ ᱢᱤᱫ ᱧᱩᱛᱩᱢ ᱜᱮ, ᱯᱨᱚᱯᱷᱟᱭᱤᱞ ᱯᱤᱠᱪᱟᱨ ᱢᱟ, ᱯᱨᱚᱯᱷᱟᱭᱤᱞ ᱯᱷᱳᱴᱳ ᱢᱟ ᱢᱤᱫ ᱨᱚᱠᱚᱢ ᱯᱮ ᱵᱚᱫᱚᱞ ᱵᱟᱲᱟᱭᱟ, ᱢᱮᱱᱠᱷᱟᱱ ᱧᱩᱛᱩᱢ ᱵᱚᱫᱚᱞ ᱫᱚ ᱵᱟᱯᱮ ᱪᱮᱫ ᱠᱟᱣᱱᱟ᱾ ᱛᱚ ᱛᱮᱦᱮᱧ ᱫᱚ ᱚᱱᱟᱜᱮ ᱯᱷᱮᱥᱵᱩᱠ ᱧᱩᱛᱩᱢ ᱵᱚᱫᱚᱞᱤᱧ ᱪᱮᱫ ᱟᱯᱮᱭᱟ᱾ ᱯᱷᱳᱴᱳ ᱢᱟ ᱯᱮ ᱵᱚᱫᱚᱞ ᱵᱟᱲᱟᱭ ᱜᱮᱭᱟ, ᱯᱨᱚᱯᱷᱟᱭᱤᱞ ᱯᱷᱳᱴᱳ ᱢᱟ, ᱢᱮᱱᱠᱷᱟᱱ ᱛᱮᱦᱮᱧ ᱫᱚ ᱯᱷᱮᱥᱵᱩᱠ ᱧᱩᱛᱩᱢ ᱵᱚᱫᱚᱞ ᱦᱚᱸᱧ ᱪᱮᱫ ᱟᱯᱮᱭᱟ᱾ ᱛᱚ ᱪᱚᱞᱚ ᱵᱷᱤᱰᱤᱭᱳ ᱫᱚᱵᱚᱱ ᱮᱛᱚᱦᱚᱵ ᱠᱟᱜ ᱞᱮᱜᱮ᱾ ᱛᱚᱵᱮ ᱯᱷᱮᱥᱵᱩᱠ ᱧᱩᱛᱩᱢ ᱵᱚᱫᱚᱞ ᱯᱮ ᱢᱮᱱᱮᱫ ᱠᱟᱱ ᱠᱷᱟᱡ ᱫᱚ, ᱯᱨᱚᱛᱷᱚᱢ ᱨᱮ ᱯᱷᱮᱥᱵᱩᱠ ᱨᱮ ᱪᱟᱞᱟᱜ ᱯᱮ᱾ ᱱᱚᱜᱼᱚᱭ ᱛᱟᱨᱟ ᱯᱷᱮᱥᱵᱩᱠ, ᱯᱷᱮᱥᱵᱩᱠ ᱨᱮ, ᱯᱷᱮᱥᱵᱩᱠ ᱳᱯᱮᱱ ᱛᱟᱵᱚᱱ ᱯᱮ, ᱠᱷᱩᱞᱟᱹᱭ ᱛᱟᱵᱚᱱ ᱯᱮ᱾ ᱤᱱᱟᱹ ᱛᱟᱭᱚᱢ ᱫᱚ ᱚᱸᱰᱮ ᱚᱠᱟ ᱴᱷᱮᱡ ᱯᱮᱭᱟ ᱞᱟᱭᱤᱱ ᱯᱮ ᱧᱮᱞᱮᱫ, ᱯᱮᱭᱟ ᱫᱟᱜᱤ, ᱚᱱᱟᱨᱮ ᱚᱛᱟᱭ ᱛᱟᱵᱚᱱ ᱯᱮ᱾ ᱤᱱᱟᱹ ᱛᱟᱭᱚᱢ ᱞᱟᱛᱟᱨ ᱥᱮᱫ ᱯᱮ ᱧᱮᱞᱟ, ᱚᱸᱰᱮ ᱥᱮᱴᱤᱝ ᱮᱱᱰ ᱯᱨᱟᱭᱵᱷᱮᱥᱤ, ᱚᱱᱟ ᱥᱮᱴᱤᱝ ᱮᱱᱰ ᱯᱨᱟᱭᱵᱷᱮᱥᱤ ᱨᱮ ᱚᱛᱟᱭ ᱛᱟᱵᱚᱱ ᱯᱮ᱾ ᱱᱚᱣᱟ ᱥᱮᱴᱤᱝ ᱮᱱᱰ ᱯᱨᱟᱭᱵᱷᱮᱥᱤ ᱨᱮ ᱚᱛᱟ ᱠᱟᱛᱮ ᱚᱸᱰᱮ ᱯᱨᱚᱛᱷᱚᱢ ᱨᱮᱜᱮ ᱦᱤᱡᱩᱜ ᱠᱟᱱᱟ ᱥᱮᱴᱤᱝ, ᱱᱚᱣᱟ ᱥᱮᱴᱤᱝ ᱨᱮ ᱚᱛᱟᱭ ᱛᱟᱵᱚᱱ ᱯᱮ᱾ ᱤᱱᱟᱹ ᱛᱟᱭᱚᱢ ᱯᱮ ᱧᱮᱞᱟ ᱡᱮ ᱯᱟᱨᱥᱚᱱᱟᱞ ᱤᱱᱯᱷᱚᱨᱢᱮᱥᱚᱱ, ᱱᱚᱜᱼᱚᱭ ᱯᱟᱨᱥᱚᱱᱟᱞ ᱤᱱᱯᱷᱚᱨᱢᱮᱥᱚᱱ, ᱱᱚᱣᱟ ᱨᱮ ᱚᱛᱟ ᱡᱟᱹᱨᱩᱲᱟ᱾ ᱱᱤᱭᱟᱹ ᱨᱮᱫᱚ ᱟᱢᱟᱜ ᱧᱩᱛᱩᱢ, ᱯᱷᱳᱱ ᱱᱟᱢᱵᱟᱨ, ᱤᱢᱮᱞ ᱟᱭᱰᱤ ᱠᱚᱢ ᱵᱚᱫᱚᱞ ᱫᱟᱲᱮᱭᱟᱜᱼᱟ᱾ ᱛᱚᱵᱮ ᱚᱸᱰᱮ ᱯᱮ ᱧᱮᱞ ᱫᱟᱲᱮᱭᱟᱜᱼᱟ ᱤᱧᱟᱹᱜ ᱧᱩᱛᱩᱢ, ᱤᱢᱮᱞ ᱟᱭᱰᱤ, ᱯᱷᱳᱱ ᱱᱟᱢᱵᱟᱨ ᱟᱨ ᱱᱚᱣᱟ ᱠᱚ᱾ ᱛᱚᱵᱮ ᱧᱩᱛᱩᱢ ᱵᱚᱫᱚᱞ ᱞᱟᱹᱜᱤᱫ ᱟᱯᱮ ᱫᱚ ᱱᱚᱣᱟ ᱢᱮᱛᱷᱤᱭᱩ ᱢᱩᱨᱢᱩ, ᱱᱚᱣᱟ ᱚᱠᱟᱴᱷᱮᱡ ᱱᱮᱢ ᱯᱨᱚᱛᱷᱚᱢ ᱨᱮ ᱩᱰᱩᱠ ᱠᱟᱱ, ᱚᱱᱟᱨᱮ ᱟᱯᱮ ᱫᱚ ᱚᱛᱟᱭ ᱛᱟᱵᱚᱱ ᱯᱮ᱾ ᱱᱚᱣᱟ ᱨᱮ ᱚᱛᱟ ᱠᱟᱛᱮ ᱟᱯᱮ ᱯᱮ ᱧᱮᱞ ᱫᱟᱲᱮᱭᱟᱜᱼᱟ, ᱱᱚᱸᱰᱮ ᱟᱢᱟᱜ ᱱᱤᱠ ᱱᱮᱢ ᱦᱚᱸᱢ ᱚᱞ ᱫᱟᱲᱮᱭᱟᱜᱼᱟ᱾ ᱚᱸᱰᱮ ᱛᱟᱨᱟ ᱤᱧᱟᱹᱜ ᱧᱩᱛᱩᱢ᱾ ᱤᱱᱟᱹ ᱛᱟᱭᱚᱢ ᱱᱚᱸᱰᱮ ᱠᱚ ᱚᱞ ᱠᱟᱫᱟ, "If you change your name on Facebook, you can't change it again for 60 days. Don't add any unusual capitalization, punctuation, character or random words." ᱛᱚᱵᱮ ᱱᱚᱸᱰᱮ ᱠᱚ ᱚᱞ ᱠᱟᱫᱟ, 60 ᱫᱤᱱ ᱫᱷᱟᱹᱵᱤᱡ, 60 ᱫᱤᱱ ᱫᱷᱟᱹᱵᱤᱡ ᱟᱨᱦᱚᱸ ᱧᱩᱛᱩᱢ ᱫᱚ ᱵᱟᱢ ᱵᱚᱫᱚᱞ ᱫᱟᱲᱮᱭᱟᱜᱼᱟ᱾ ᱢᱚᱛᱞᱚᱵ ᱱᱚᱰᱮ ᱛᱤᱦᱤᱧ ᱧᱩᱛᱩᱢᱮᱢ ᱵᱚᱫᱚᱞ ᱞᱮᱠᱷᱟᱡ ᱛᱚᱵᱮ ᱟᱨ 60 ᱫᱤᱱ ᱫᱷᱟᱹᱵᱤᱡ ᱟᱢ ᱫᱚ ᱧᱩᱛᱩᱢ ᱵᱟᱢ ᱵᱚᱫᱚᱞ ᱫᱟᱲᱮᱭᱟᱜᱼᱟ᱾ 60 ᱫᱤᱱ ᱯᱚᱨᱮ ᱟᱨᱦᱚᱸᱢ ᱵᱚᱫᱚᱞ ᱞᱮᱠᱷᱟᱡ ᱟᱨᱦᱚᱸᱢ ᱵᱚᱫᱚᱞ ᱫᱟᱲᱮᱭᱟᱜᱼᱟ᱾ ᱤᱱᱟᱹ ᱛᱟᱭᱚᱢ ᱟᱨᱦᱚᱸ, ᱚᱱᱟ ᱛᱟᱭᱚᱢ ᱟᱨᱦᱚᱸ 60 ᱫᱤᱱ ᱛᱟᱭᱚᱢ ᱵᱟᱢ ᱵᱚᱫᱚᱞ ᱫᱟᱲᱮᱭᱟᱜᱼᱟ᱾ ᱚᱱᱠᱟ ᱞᱮᱠᱟᱛᱮ ᱵᱚᱫᱚᱞ ᱠᱟᱛᱮ 60 ᱫᱤᱱ ᱛᱟᱭᱚᱢ ᱟᱨᱦᱚᱸᱢ ᱵᱚᱫᱚᱞ ᱫᱟᱲᱮᱭᱟᱜᱼᱟ᱾ ᱛᱚᱵᱮ ᱟᱯᱮ ᱯᱮ ᱱᱚᱰᱮ ᱵᱚᱫᱚᱞ ᱞᱟᱹᱜᱤᱫ ᱟᱯᱮ ᱱᱚᱰᱮ ᱯᱮ ᱚᱛᱟ ᱫᱟᱲᱮᱭᱟᱜᱼᱟ᱾ ᱱᱚᱜᱼᱚᱭ ᱛᱟᱨᱟ ᱱᱚᱰᱮ ᱯᱮ ᱮᱰᱤᱴ ᱫᱟᱲᱮᱭᱟᱜᱼᱟ᱾ ᱚᱱᱠᱟ ᱟᱯᱮ ᱵᱚᱫᱚᱞ ᱯᱮ ᱢᱮᱱ ᱡᱚᱝ ᱠᱟᱱ ᱠᱷᱟᱡ᱾ ᱢᱮᱱᱠᱷᱟᱱ ᱤᱧ ᱫᱚ ᱵᱟᱹᱧ ᱵᱚᱫᱚᱞᱟ, ᱱᱚᱰᱮ ᱛᱟᱞᱟ ᱨᱮᱭᱟᱜ ᱧᱩᱛᱩᱢ ᱵᱚᱨᱪᱚᱝ ᱤᱧ ᱚᱞᱟ᱾ ᱱᱚᱰᱮ ᱴᱟᱭᱴᱮᱞ ᱤᱧ ᱫᱚᱧ ᱵᱚᱫᱚᱞᱟ, ᱢᱩᱨᱢᱩ, ᱠᱟᱹᱴᱤᱡ ᱞᱮᱴᱟᱨ ᱛᱤᱧ ᱚᱞᱟ ᱢᱩᱨᱢᱩ᱾ ᱧᱮᱞ ᱫᱟᱲᱮᱭᱟᱜ ᱯᱮ, ᱚᱞ ᱠᱤᱫᱟᱹᱧ᱾ ᱡᱩᱫᱤ ᱯᱮ ᱵᱚᱫᱚᱞ ᱠᱮᱫ ᱠᱷᱟᱱ ᱧᱩᱛᱩᱢ, ᱛᱚᱵᱮ ᱟᱯᱮ ᱫᱚ ᱚᱸᱰᱮ ᱚᱠᱟ ᱴᱷᱮᱡ ᱯᱮ ᱧᱮᱞᱮᱫ ᱨᱤᱵᱷᱤᱭᱩ ᱪᱮᱧᱡᱽ, ᱱᱚᱣᱟ ᱨᱤᱵᱷᱤᱭᱩ ᱪᱮᱧᱡᱽ ᱨᱮ ᱚᱛᱟᱭ ᱛᱟᱵᱚᱱ ᱯᱮ᱾ ᱱᱚᱣᱟ ᱨᱤᱵᱷᱤᱭᱩ ᱪᱮᱧᱡᱽ ᱨᱮᱯᱮ ᱚᱛᱟ ᱞᱮᱠᱷᱟᱡ ᱧᱩᱛᱩᱢ ᱫᱚ ᱵᱚᱫᱚᱞᱚᱜ ᱛᱟᱯᱮᱭᱟ᱾ ᱛᱷᱚᱲᱟ ᱛᱟᱺᱜᱤ ᱯᱮ᱾ ᱛᱚᱵᱮ ᱱᱚᱰᱮ ᱤᱱᱟᱹ ᱛᱟᱭᱚᱢ ᱦᱤᱡᱩᱜᱼᱟ, ᱚᱱᱠᱟᱱᱟᱜ ᱦᱤᱡᱩᱜᱼᱟ ᱧᱩᱛᱩᱢ, "Choose how your name will appear on your profile." ᱛᱚᱵᱮ ᱱᱚᱰᱮ ᱦᱤᱡᱩᱜᱼᱟ ᱯᱮᱭᱟ ᱯᱩᱱᱭᱟ ᱚᱯᱥᱮᱱ, ᱤᱧᱟᱹᱜ ᱨᱮᱫᱚ ᱵᱟᱨᱭᱟ ᱚᱯᱥᱮᱱ ᱜᱮ ᱦᱮᱡ ᱟᱠᱟᱱᱟ᱾ ᱪᱮᱫᱟᱜ ᱥᱮ ᱤᱧᱟᱹᱜ ᱫᱚ ᱢᱤᱰᱤᱞ ᱱᱮᱢ ᱵᱟᱹᱱᱩᱜ ᱛᱤᱧᱟᱹ, ᱛᱟᱞᱟ ᱨᱮᱭᱟᱜ ᱧᱩᱛᱩᱢ ᱵᱟᱹᱱᱩᱜ ᱛᱤᱧᱟᱹ, ᱚᱱᱟᱛᱮ ᱦᱚᱸ ᱚᱱᱠᱟ ᱦᱮᱡ ᱟᱠᱟᱱᱟ᱾ ᱵᱟᱨᱭᱟ ᱢᱚᱛᱚ ᱚᱯᱥᱮᱱ ᱦᱮᱡ ᱟᱠᱟᱱᱟ, ᱩᱞᱴᱟᱹ ᱯᱟᱞᱴᱟ, ᱢᱮᱛᱷᱤᱭᱩ ᱢᱩᱨᱢᱩ ᱟᱨ ᱱᱤᱭᱟᱹᱴᱟᱜ ᱫᱚ ᱢᱩᱨᱢᱩ ᱢᱮᱛᱷᱤᱭᱩ᱾ ᱛᱚᱵᱮ ᱱᱚᱣᱟ ᱫᱚ ᱪᱮᱫ ᱠᱟᱱᱟ? ᱟᱯᱮ ᱯᱮ ᱢᱮᱱ ᱡᱚᱝ ᱠᱷᱟᱡ ᱱᱚᱣᱟ ᱪᱮᱫ ᱠᱟᱱᱟ? ᱛᱚᱵᱮ ᱱᱚᱣᱟ ᱫᱚ ᱟᱯᱮ ᱪᱮᱫ ᱞᱮᱠᱟ ᱯᱮ ᱢᱮᱱ ᱡᱚᱝ ᱠᱟᱱᱟ ᱟᱯᱮᱭᱟᱜ ᱧᱩᱛᱩᱢ ᱯᱨᱚᱯᱷᱟᱭᱤᱞ ᱨᱮ, ᱥᱮ ᱮᱴᱟᱜ ᱦᱚᱲ ᱠᱚ ᱧᱮᱞ ᱫᱟᱲᱮᱭᱟᱛᱟᱯᱮ, ᱱᱚᱝᱠᱟ ᱩᱞᱴᱟᱹ ᱢᱮᱛᱷᱤᱭᱩ ᱢᱩᱨᱢᱩ ᱥᱮ ᱱᱚᱝᱠᱟ ᱢᱩᱨᱢᱩ ᱢᱮᱛᱷᱤᱭᱩ ᱯᱮ ᱧᱮᱞ ᱦᱚᱪᱚ ᱯᱮ ᱠᱷᱚᱡᱽ ᱠᱟᱱᱟ᱾ ᱛᱚᱵᱮ ᱚᱱᱟ ᱦᱤᱥᱟᱹᱵ ᱛᱮ ᱟᱯᱮ ᱱᱚᱰᱮ ᱴᱤᱠ ᱯᱮ᱾ ᱤᱧ ᱫᱚ ᱥᱤᱫᱷᱟᱹ ᱜᱤᱧ ᱫᱚᱦᱚ ᱠᱟᱫᱟ᱾ ᱛᱚᱵᱮ ᱟᱯᱮ ᱱᱚᱰᱮ ᱫᱚ, ᱚᱸᱰᱮ ᱚᱠᱟ ᱴᱷᱮᱡ ᱯᱮ ᱧᱮᱞᱮᱫ ᱵᱞᱮᱝᱠ ᱥᱯᱮᱥ, ᱱᱚᱰᱮ ᱫᱚ ᱟᱯᱮᱭᱟᱜ ᱯᱟᱥᱣᱟᱨᱰ ᱚᱛᱟᱭ ᱯᱮ᱾ ᱛᱚᱵᱮ ᱤᱧᱟᱹᱜ ᱯᱟᱥᱣᱟᱨᱰ ᱤᱧ ᱚᱛᱟ ᱞᱮᱜᱮ᱾ ᱯᱟᱥᱣᱟᱨᱰ ᱚᱛᱟᱭ ᱯᱮ᱾ ᱯᱟᱥᱣᱟᱨᱰ ᱚᱛᱟ ᱠᱟᱛᱮ ᱟᱯᱮ ᱫᱚ ᱚᱸᱰᱮ ᱚᱠᱟ ᱴᱷᱮᱡ ᱥᱮᱵᱷ ᱪᱮᱧᱡᱮᱥ ᱯᱮ ᱧᱮᱞᱮᱫ, ᱱᱚᱣᱟ ᱥᱮᱵᱷ ᱪᱮᱧᱡᱮᱥ ᱨᱮ ᱚᱛᱟᱭ ᱯᱮ᱾ ᱚᱱᱟ ᱚᱠᱟᱴᱟᱜ ᱱᱤᱞ ᱨᱚᱝ ᱛᱮ ᱱᱚᱰᱮ ᱩᱫᱩᱜ ᱠᱟᱱ, ᱱᱚᱣᱟ ᱨᱮ ᱟᱯᱮ ᱫᱚ ᱚᱛᱟᱭ ᱯᱮ᱾ ᱤᱱᱟᱹ ᱛᱟᱭᱚᱢ ᱯᱮ ᱧᱮᱞᱟ ᱟᱯᱮᱭᱟᱜ ᱤᱭᱟᱹ ᱫᱚ ᱵᱚᱫᱚᱞᱚᱜ ᱛᱟᱯᱮᱭᱟ, ᱟᱯᱮᱭᱟᱜ ᱧᱩᱛᱩᱢ ᱠᱚᱫᱚ ᱵᱚᱫᱚᱞᱚᱜᱼᱟ᱾ ᱤᱧ ᱫᱚ ᱵᱟᱹᱧ ᱵᱚᱫᱚᱞ ᱞᱮᱫ ᱛᱮ ᱤᱧᱟᱹᱜ ᱫᱚ ᱵᱟᱝ ᱵᱚᱫᱚᱞ ᱞᱮᱱᱟ᱾ ᱛᱚᱵᱮ ᱱᱚᱝᱠᱟᱛᱮ ᱟᱯᱮ ᱫᱚ ᱟᱯᱮᱭᱟᱜ ᱤᱭᱟᱹ ᱯᱮ ᱵᱚᱫᱚᱞ ᱫᱟᱲᱮᱭᱟᱜᱼᱟ, ᱧᱩᱛᱩᱢ ᱯᱮ ᱵᱚᱫᱚᱞ ᱫᱟᱲᱮᱭᱟᱜᱼᱟ ᱯᱷᱮᱥᱵᱩᱠ ᱨᱮᱭᱟᱜ᱾ ᱛᱚᱵᱮ ᱯᱟᱥᱮᱡ ᱯᱮ ᱪᱮᱫ ᱠᱮᱫᱟ ᱪᱮᱫ ᱞᱮᱠᱟ ᱯᱷᱮᱥᱵᱩᱠ ᱧᱩᱛᱩᱢ ᱠᱚ ᱵᱚᱫᱚᱞᱟ᱾ ᱛᱚᱵᱮ ᱟᱯᱮ ᱦᱚᱸ ᱴᱨᱟᱭ ᱛᱟᱵᱚᱱ ᱯᱮ ᱯᱷᱮᱥᱵᱩᱠ ᱧᱩᱛᱩᱢ ᱵᱚᱫᱚᱞ᱾ ᱟᱫᱚ ᱯᱟᱥᱮᱡ ᱯᱮ ᱪᱮᱫ ᱠᱮᱫᱟ ᱪᱮᱫ ᱞᱮᱠᱟ ᱯᱷᱮᱥᱵᱩᱠ ᱧᱩᱛᱩᱢ ᱵᱚᱫᱚᱞ, ᱪᱮᱫ ᱞᱮᱠᱟ ᱠᱚ ᱵᱚᱫᱚᱞᱟ᱾ ᱟᱫᱚ ᱯᱮ ᱪᱮᱫ ᱠᱮᱫ ᱠᱷᱟᱱ ᱟᱹᱰᱤ ᱢᱚᱡᱽ, ᱟᱨ ᱵᱟᱯᱮ ᱪᱮᱫ ᱠᱟᱜ ᱠᱷᱟᱱ ᱫᱚ ᱞᱟᱛᱟᱨ ᱨᱮ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱟᱨ ᱡᱩᱫᱟᱹ ᱫᱷᱟᱨᱟᱛᱮ ᱪᱮᱫ ᱟᱯᱮᱭᱟᱹᱧ ᱜᱚᱴᱟᱭᱟ᱾ ᱥᱮ ᱠᱚᱢᱮᱱᱴ ᱯᱮ ᱚᱠᱟ ᱴᱷᱮᱡ ᱵᱟᱯᱮ ᱵᱩᱡᱷᱟᱹᱣ ᱫᱟᱲᱮᱭᱟᱫᱟ, ᱛᱚᱵᱮ ᱚᱸᱰᱮ ᱵᱩᱡᱷᱟᱹᱣ ᱯᱮᱭᱟᱹᱧ ᱜᱚᱴᱟᱭᱟ᱾ ᱛᱚ ᱵᱷᱤᱰᱤᱭᱳ ᱯᱮ ᱠᱩᱥᱤᱭᱟᱫᱟ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱪᱮᱱᱮᱞ ᱯᱮ ᱱᱟᱣᱟ ᱠᱷᱟᱡ ᱫᱚ ᱥᱟᱵᱥᱠᱨᱟᱭᱤᱵ ᱛᱤᱧ ᱯᱮ᱾ ᱢᱟ ᱛᱚᱵᱮ ᱡᱚᱛᱚ ᱠᱚ ᱡᱚᱦᱟᱨ᱾